ᱮᱠᱫᱚᱢ ᱯᱩᱨᱟᱹ ᱞᱚᱦᱚᱫ ᱮᱱᱟ᱾ ᱦᱮᱞᱳ ᱜᱟᱛᱮ ᱠᱚ, ᱡᱚᱦᱟᱨ ᱜᱮ᱾ ᱟᱨ ᱜᱟᱛᱮ ᱠᱚ, ᱛᱤᱦᱤᱧ ᱫᱚ ᱜᱟᱛᱮ ᱜᱟᱛᱮ ᱞᱮ ᱧᱟᱯᱟᱢ ᱠᱟᱱᱟ᱾ ᱟᱫᱚ ᱛᱤᱦᱤᱧ ᱫᱚ ᱫᱟᱬᱟᱱ ᱞᱮ ᱪᱟᱞᱟᱜ ᱠᱟᱱᱟ, ᱟᱨ ᱚᱠᱟ ᱛᱮᱞᱮ ᱪᱟᱞᱟᱜ ᱠᱟᱱᱟ ᱚᱱᱟ ᱫᱚ ᱵᱷᱤᱰᱤᱭᱳ ᱨᱮ ᱵᱟᱱᱟᱭ ᱜᱮ ᱛᱟᱦᱮᱱ ᱛᱟᱵᱚᱱ ᱯᱮ, ᱛᱚᱵᱮ ᱠᱷᱟᱱ ᱜᱮ ᱦᱟᱸᱜ ᱵᱚ ᱵᱩᱡᱷᱟᱹᱣ ᱧᱟᱢᱟ᱾ ᱟᱨ ᱜᱟᱛᱮ ᱠᱚᱫᱚ ᱠᱚ ᱦᱮᱡ ᱟᱠᱟᱱ ᱛᱟᱞᱮᱭᱟ, ᱱᱩᱭ ᱱᱚᱰᱮ ᱱᱩᱭ ᱮᱱᱮᱥ ᱵᱟᱹᱵᱩ, ᱟᱨ ᱱᱟᱹᱭ ᱱᱟᱛᱮ ᱢᱤᱫᱴᱮᱡ ᱟᱭᱟᱜ ᱩᱰᱩᱝ ᱠᱟᱜ ᱛᱟᱭᱟᱭ᱾ ᱟᱫᱚ ᱪᱟᱞᱟᱜ ᱞᱟᱹᱜᱤᱫ ᱞᱮ ᱱᱤᱛᱚᱜ᱾ ᱟᱨ ᱱᱩᱭ ᱱᱚᱰᱮ, ᱟᱞᱮ ᱱᱚᱰᱮ ᱛᱤᱱᱟᱹᱜ ᱢᱮᱱᱟᱜ ᱟᱠᱟᱫ ᱞᱮᱭᱟ ᱥᱟᱱᱟᱢ ᱜᱮᱞᱮ ᱪᱟᱞᱟᱜᱼᱟ᱾ ᱠᱷᱟᱹᱞᱤ ᱱᱩᱜᱼᱩ ᱱᱩᱭ ᱛᱮ ᱵᱟᱭ ᱪᱟᱞᱟᱜ ᱠᱟᱱᱟ, ᱱᱩᱭ ᱞᱮ ᱤᱫᱤᱭᱮ ᱠᱟᱱᱟ, ᱢᱮᱱᱠᱷᱟᱱ ᱵᱟᱭ ᱪᱟᱞᱟᱜ ᱞᱟᱹᱜᱤᱫᱚᱜ ᱠᱟᱱᱟ ᱱᱩᱭ ᱫᱚ᱾ ᱯᱚᱭᱥᱟ ᱠᱚ ᱵᱟᱹᱱᱩᱜ ᱛᱤᱧᱟᱹ, ᱯᱚᱭᱥᱟ ᱠᱚ ᱵᱟᱹᱱᱩᱜ ᱛᱤᱧᱟᱹ, ᱚᱱᱟ ᱞᱟᱹᱜᱤᱫ ᱵᱟᱹᱧ ᱪᱟᱞᱟᱜ ᱠᱟᱱᱟ᱾ ᱟᱞᱮ ᱴᱷᱮᱱ ᱦᱚᱸᱛᱚ ᱵᱟᱹᱱᱩᱜᱼᱟ, ᱯᱷᱤᱨ ᱵᱷᱤ ᱟᱞᱮ ᱞᱮ ᱪᱟᱞᱟᱜ ᱠᱟᱱᱟ ᱥᱮ, ᱯᱷᱤᱨ ᱵᱷᱤ ᱞᱮ ᱤᱫᱤᱭᱮᱫ ᱢᱮ ᱛᱟᱦᱮᱱᱟ, ᱟᱫᱚ ᱵᱟᱢ ᱪᱟᱞᱟᱜ ᱠᱟᱱᱟ, ᱪᱤᱠᱟ ᱢᱮᱭᱟ ᱞᱮ? ᱛᱚ ᱜᱟᱛᱮ ᱠᱚ, ᱱᱩᱠᱩ ᱠᱚ ᱨᱮᱰᱤᱭᱮᱱᱟ, ᱱᱩᱠᱩ ᱠᱚ ᱪᱟᱞᱟᱜ ᱞᱟᱹᱜᱤᱫ ᱱᱤᱛᱚᱜ ᱩᱰᱩᱝᱚᱜ ᱠᱟᱱᱟ ᱠᱚ, ᱟᱨ ᱪᱤᱠᱟ ᱟᱞᱮ ᱛᱚ ᱜᱟᱛᱮ ᱠᱚ, ᱱᱤᱛᱚᱜ ᱢᱳᱲ ᱨᱮ ᱢᱮᱱᱟᱜ ᱟᱠᱟᱫ ᱞᱮᱭᱟ, ᱟᱞᱮᱭᱟᱜ ᱢᱳᱲ ᱧᱮᱞ ᱫᱟᱲᱮᱭᱟᱜ ᱯᱮ, ᱱᱚᱰᱮ ᱢᱳᱲ ᱨᱮ ᱢᱮᱱᱟᱜ ᱟᱠᱟᱫ ᱞᱮᱭᱟ᱾ ᱟᱨ ᱱᱩᱠᱤᱱ ᱮᱱᱮᱥ ᱵᱟᱹᱵᱩ ᱛᱟᱞᱮ ᱫᱚ ᱱᱚᱜᱼᱚ ᱱᱚᱛᱮ ᱨᱮᱠᱤᱱ ᱛᱤᱸᱜᱩ ᱟᱠᱟᱱᱟ ᱦᱟᱸᱜ, ᱟᱨ ᱩᱱᱠᱩ ᱜᱟᱛᱮ ᱫᱚᱠᱚ ᱛᱟᱭᱚᱢ ᱨᱮᱠᱚ ᱛᱟᱦᱮᱸ ᱠᱟᱱᱟ, ᱚᱱᱟ ᱪᱤᱠᱟᱹᱛᱮ ᱩᱱᱠᱩ ᱫᱚ ᱦᱟᱸᱜ ᱛᱟᱭᱚᱢ ᱧᱚᱜ ᱨᱮ ᱢᱮᱱᱟᱜ ᱠᱚᱣᱟ, ᱩᱱᱠᱩ ᱜᱮᱞᱮ ᱛᱟᱺᱜᱤ ᱟᱠᱟᱫ ᱠᱚᱣᱟ, ᱩᱱᱠᱩ ᱠᱚ ᱦᱤᱡᱩᱜᱼᱟ ᱟᱨ ᱞᱮ ᱪᱟᱞᱟᱜᱼᱟ ᱱᱚᱰᱮ ᱠᱷᱚᱱ᱾ ᱛᱚ ᱩᱱᱠᱩ ᱞᱮ ᱛᱟᱺᱜᱤ ᱟᱠᱟᱫ ᱠᱚᱣᱟ᱾ ᱛᱚ ᱯᱷᱟᱭᱱᱟᱞᱤ ᱜᱟᱛᱮ ᱠᱚ, ᱟᱞᱮ ᱨᱮᱱ ᱜᱟᱛᱮ ᱦᱚᱸ ᱠᱤᱱ ᱦᱮᱡ ᱮᱱᱟ, ᱡᱟᱦᱟᱸᱭ ᱠᱚ ᱛᱟᱭᱚᱢ ᱠᱟᱱ ᱛᱟᱦᱮᱱᱟ, ᱱᱩᱠᱤᱱ ᱱᱚᱰᱮ ᱦᱮᱡ ᱮᱱ ᱛᱟᱞᱮᱭᱟ ᱠᱚ᱾ ᱟᱨ ᱜᱟᱹᱰᱤ ᱠᱚ ᱮᱠᱥᱪᱮᱧᱡᱽ ᱠᱮᱫ ᱛᱟᱞᱮᱭᱟ, ᱚᱱᱟ ᱜᱟᱹᱰᱤ ᱫᱚ ᱢᱮᱱ ᱫᱚᱠᱚ ᱥᱯᱤᱰ ᱵᱟᱭ ᱪᱟᱞᱟᱣ ᱚᱱᱟ ᱠᱷᱟᱹᱛᱤᱨ ᱛᱮ᱾ ᱟᱨ ᱵᱟᱹᱠᱤ ᱟᱞᱮ ᱨᱮᱱ ᱮᱱᱮᱥ ᱵᱟᱹᱵᱩ ᱫᱚ ᱱᱩᱦᱩᱭ᱾ ᱛᱚ ᱱᱤᱛᱚᱜ ᱫᱚᱞᱮ ᱪᱟᱞᱟᱜ ᱞᱟᱹᱜᱤᱫ᱾ ᱛᱚ ᱯᱷᱟᱭᱱᱟᱞᱤ ᱜᱟᱛᱮ ᱠᱚ ᱞᱮ ᱛᱤᱭᱟᱹᱜ ᱠᱮᱜᱼᱟ ᱢᱟᱭᱛᱷᱟᱱ᱾ ᱛᱚ ᱢᱟᱭᱛᱷᱟᱱ ᱜᱮ ᱦᱤᱡᱩᱜ ᱨᱮᱱᱟᱜ ᱛᱟᱦᱮᱸ ᱠᱟᱱ ᱛᱟᱞᱮᱭᱟ, ᱛᱚ ᱢᱟᱭᱛᱷᱟᱱ ᱞᱮ ᱛᱤᱭᱟᱹᱜ ᱠᱮᱜᱼᱟ᱾ ᱪᱮᱫ ᱞᱮᱠᱟᱢ ᱵᱩᱡᱽ ᱫᱟ ᱢᱟᱭᱛᱷᱟᱱ ᱨᱮ ᱦᱮᱡ ᱠᱟᱛᱮ? ᱮᱠᱫᱚᱢ ᱵᱚᱦᱩᱛ ᱢᱚᱡᱟ᱾ ᱢᱚᱡᱟ ᱜᱮ ᱵᱟ? ᱟᱵᱮᱱ ᱨᱟᱭᱰᱟᱨ ᱵᱟᱹᱵᱩ, ᱟᱵᱮᱱ ᱪᱮᱫ ᱞᱮᱠᱟ? ᱛᱚ ᱜᱟᱛᱮ ᱠᱚ, ᱱᱚᱰᱮ ᱦᱮᱡ ᱠᱟᱛᱮ ᱟᱹᱰᱤ ᱥᱩᱠᱩᱱ ᱵᱩᱡᱩᱜ ᱠᱟᱱᱟ᱾ ᱟᱨ ᱤᱧ ᱫᱚ ᱱᱚᱣᱟ ᱞᱟᱜᱟᱭ ᱵᱟᱨ ᱫᱚᱢ ᱤᱧ ᱦᱤᱡᱩᱜ ᱠᱟᱱᱟ᱾ ᱟᱨ ᱱᱩᱠᱩ ᱠᱚᱫᱚ ᱦᱟᱸᱜ ᱡᱟᱦᱟᱸᱭ ᱠᱚᱫᱚ ᱠᱚ ᱦᱮᱡ ᱵᱟᱲᱟ ᱟᱠᱟᱱ ᱜᱮᱭᱟ, ᱡᱟᱦᱟᱸᱭ ᱠᱚᱫᱚ ᱵᱟᱠᱚ ᱦᱮᱡ ᱵᱟᱲᱟ ᱟᱠᱟᱱᱟ, ᱛᱚ ᱡᱟᱦᱟᱸᱭ ᱵᱟᱭ ᱦᱮᱡ ᱠᱟᱱᱟ ᱩᱱᱤ ᱵᱚ ᱠᱩᱞᱤᱭᱟ ᱡᱮ ᱵᱚᱞᱮ ᱚᱠᱟ ᱞᱮᱠᱟᱭ ᱵᱩᱡᱽ ᱫᱟ ᱢᱟᱭᱛᱷᱟᱱ ᱨᱮ ᱦᱮᱡ ᱠᱟᱛᱮ᱾ ᱵᱟᱹᱵᱩᱴᱟᱜ ᱞᱟᱹᱭ ᱢᱮ, ᱚᱠᱟ ᱞᱮᱠᱟᱢ ᱵᱩᱡᱽ ᱫᱟ? ᱮᱠᱫᱚᱢ ᱵᱚᱦᱩᱛ ᱢᱚᱡᱟ ᱵᱩᱡᱩᱜ ᱠᱟᱱᱟ ᱮᱠᱫᱚᱢ᱾ ᱠᱷᱩᱥᱤ ᱜᱮᱢ ᱵᱩᱡᱽ ᱫᱟ? ᱮᱠᱫᱚᱢ ᱵᱚᱦᱩᱛ ᱠᱷᱩᱥᱤ᱾ ᱛᱚ ᱜᱟᱛᱮ ᱠᱚ, ᱱᱤᱛᱚᱜ ᱛᱷᱚᱲᱟ ᱞᱟᱦᱟ ᱥᱮᱫ ᱞᱮ ᱪᱟᱞᱟᱜ ᱠᱟᱱᱟ ᱦᱟᱱᱛᱮ᱾ ᱢᱮᱱ ᱫᱟᱞᱮ ᱜᱟᱛᱮ ᱠᱚ, ᱢᱟᱭᱛᱷᱟᱱ ᱞᱮ ᱦᱮᱡ ᱠᱟᱱᱟ, ᱥᱟᱱᱟᱢ ᱦᱚᱲ ᱰᱤᱯᱨᱮᱥᱚᱱ ᱨᱮ ᱢᱮᱱᱟᱜ ᱟᱠᱟᱫ ᱞᱮᱭᱟ᱾ ᱢᱮᱱ ᱫᱟᱞᱮ ᱚᱱᱟ ᱞᱟᱹᱣᱠᱟᱹ ᱨᱮᱞᱮ ᱫᱮᱡᱚᱜᱼᱟ ᱟᱨ ᱥᱟᱱᱟᱢ ᱦᱚᱲ ᱛᱟᱞᱟ ᱱᱟᱹᱭ ᱨᱮ, ᱛᱟᱞᱟ ᱤᱭᱟᱹ ᱨᱮ ᱫᱚᱱ ᱠᱟᱜᱼᱟ ᱵᱚᱱ᱾ ᱪᱮᱫ ᱰᱤᱯᱨᱮᱥᱚᱱ ᱪᱟᱵᱟᱜ ᱩᱛᱟᱹᱨᱚᱜᱼᱟ᱾ ᱮᱠ ᱱᱚᱢᱵᱚᱨ᱾ ᱱᱤᱛᱚᱜ ᱞᱮ ᱪᱟᱞᱟᱜᱼᱟ, ᱪᱟᱥᱢᱟ ᱠᱚᱞᱮ ᱦᱚᱨᱚᱜ ᱵᱟᱲᱟ ᱠᱮᱫᱟ ᱮᱠᱫᱚᱢ᱾ ᱫᱮᱞᱟ, ᱫᱮᱞᱟ᱾ ᱪᱟᱞᱟᱜ ᱠᱟᱱᱟᱞᱮ᱾ ᱫᱮᱡᱚᱜ ᱜᱮᱭᱟ᱾ ᱦᱟᱯᱮ, ᱱᱚᱣᱟ ᱫᱚ ᱪᱮᱫ ᱠᱟᱱᱟ ᱭᱟ? ᱤᱭᱟᱹ, ᱪᱮᱫ ᱢᱮᱱᱟᱜᱼᱟ, ᱚᱱᱟ ᱵᱳᱴ ᱨᱮᱢ ᱫᱮᱡᱚᱜᱼᱟ, 300 ᱴᱟᱠᱟ ᱮᱢ ᱢᱮ᱾ ᱟᱨ 5 ᱢᱤᱱᱤᱴ ᱨᱮ ᱛᱩᱢᱤ ᱫᱮᱡ ᱠᱟᱛᱷᱟ ᱫᱚ ᱵᱟᱝ᱾ ᱢᱤᱫᱴᱮᱱ ᱜᱮ ᱵᱟᱝ᱾ 5 ᱢᱤᱱᱤᱴ ᱞᱟᱹᱜᱤᱫ 1000, 1000᱾ 1000 ᱨᱩᱯᱤᱭᱟ ᱞᱟᱜᱟᱣ ᱟᱞᱮ ᱠᱟᱱᱟ ᱟᱞᱮ᱾ 100 ᱦᱚᱲ ᱛᱮ 5 ᱢᱤᱱᱤᱴ ᱞᱟᱹᱜᱤᱫ 1000 ᱨᱩᱯᱤᱭᱟ ᱞᱟᱜᱟᱣ ᱟᱞᱮ ᱠᱟᱱᱟ᱾ ᱫᱮᱡᱚᱜ ᱟᱞᱮ ᱥᱮ ᱵᱟᱞᱮ ᱫᱮᱡᱚᱜᱼᱟ? ᱢᱟ ᱟᱫᱚ ᱞᱟᱹᱭ ᱯᱮ᱾ ᱚᱱᱟ ᱫᱟᱜ ᱠᱚ ᱠᱟᱴᱟᱭ ᱛᱟᱦᱮᱱᱟ, ᱚᱱᱟ ᱩᱱᱠᱩ ᱦᱟᱱᱠᱩ ᱪᱟᱞᱟᱜ ᱠᱟᱱ᱾ ᱩᱠᱩᱨ? ᱚᱱᱟ ᱨᱮᱵᱚᱱ ᱫᱮᱡᱚᱜᱼᱟ᱾ ᱪᱟᱯᱯᱩ ᱣᱟᱞᱟ, ᱪᱟᱯᱯᱩ ᱣᱟᱞᱟ ᱨᱮ᱾ ᱚᱠᱟᱴᱟᱜ ᱨᱮᱢ ᱫᱮᱡᱚᱜᱼᱟ? ᱪᱟᱯᱯᱩ ᱣᱟᱞᱟ ᱨᱮ ᱱᱤᱝᱠᱟᱹ ᱱᱤᱝᱠᱟᱹᱭᱟᱠᱚ᱾ ᱪᱟᱯᱯᱩ ᱛᱮ ᱚᱱᱮ ᱚᱱᱟ ᱨᱮᱞᱮ ᱫᱮᱡᱚᱜᱼᱟ᱾ ᱟᱢ ᱚᱠᱟᱴᱟᱜ ᱨᱮᱢ ᱫᱮᱡᱚᱜᱼᱟ ᱵᱟᱹᱵᱩ? ᱤᱧ ᱫᱚ ᱨᱟᱭᱰᱟᱨ ᱪᱟᱪᱟ ᱴᱷᱮᱱ ᱫᱮᱡᱚᱜᱼᱟ ᱤᱧ ᱫᱚ᱾ ᱤᱧ ᱫᱚ ᱱᱤᱭᱟᱹ ᱮᱠᱵᱟᱨ ᱞᱮᱦᱨᱟ, ᱭᱩ ᱭᱩ ᱞᱮᱦᱨᱟ, ᱭᱩ ᱭᱩ ᱞᱮᱦᱨᱟ᱾ ᱟᱞᱮ ᱫᱚ ᱜᱟᱛᱮ ᱠᱚ, ᱟᱞᱮ ᱫᱚᱞᱮ ᱰᱤᱥᱟᱭᱤᱰ ᱠᱮᱫᱟ, ᱟᱞᱮ ᱯᱮ ᱦᱚᱲ ᱫᱚ, ᱮᱠ, ᱫᱩ, ᱛᱤᱱ, ᱟᱨ ᱱᱩᱭ ᱦᱩᱭᱱᱟᱭ, ᱢᱚᱛᱞᱚᱵ ᱪᱟᱨ᱾ ᱟᱞᱮ ᱫᱚ ᱨᱟᱭᱰᱟᱨ ᱪᱟᱪᱟ ᱴᱷᱮᱱ ᱫᱚ ᱵᱟᱞᱮ ᱫᱮᱡᱚᱜᱼᱟ, ᱟᱞᱮ ᱫᱚ ᱪᱟᱯᱯᱩ ᱣᱟᱞᱟ ᱨᱮᱞᱮ ᱫᱮᱡᱚᱜᱼᱟ᱾ ᱠᱚᱢ ᱣᱟᱞᱟ ᱨᱮ᱾ ᱦᱮᱸ, ᱠᱚᱢ ᱣᱟᱞᱟ ᱨᱮ᱾ ᱟᱨ ᱱᱩᱭ ᱦᱩᱭᱱᱟᱭ, ᱟᱨ ᱱᱩᱭ, ᱱᱩᱠᱤᱱ ᱫᱚᱠᱤᱱ ᱦᱩᱭᱱᱟ, ᱩᱱᱠᱤᱱ ᱨᱟᱭᱰᱟᱨ ᱪᱟᱪᱟ ᱴᱷᱮᱱ ᱠᱤᱱ ᱫᱮᱡᱚᱜᱼᱟ᱾ ᱢᱚᱛᱞᱚᱵ 300 ᱴᱟᱠᱟ ᱠᱟᱛᱮ 600 ᱴᱟᱠᱟ ᱯᱚᱭᱥᱟ ᱞᱟᱜᱟᱣᱟᱜ ᱠᱤᱱᱟ ᱱᱩᱠᱤᱱ ᱫᱚ᱾ ᱫᱮᱞᱟ, ᱦᱟᱱᱟᱴᱟᱜ ᱵᱳᱴ ᱨᱮᱵᱚᱱ ᱫᱮᱡᱚᱜᱼᱟ᱾ ᱦᱮᱸ? ᱚᱠᱚᱭ ᱚᱠᱚᱭ ᱰᱤᱯᱨᱮᱥᱚᱱ ᱨᱮ ᱢᱮᱱᱟᱜ ᱟᱠᱟᱫ ᱯᱮᱭᱟ, ᱛᱟᱞᱟᱨᱮ ᱪᱟᱞᱟᱜ ᱯᱮ ᱟᱨ ᱫᱚᱱ ᱮᱲᱮ ᱠᱟᱜ ᱯᱮ᱾ ᱫᱚᱱ ᱫᱚ ᱥᱟᱱᱟ ᱠᱟᱱ ᱜᱮᱭᱟ, ᱫᱚᱱ ᱫᱚ ᱥᱟᱱᱟ ᱠᱟᱱ ᱜᱮᱭᱟ᱾ ᱤᱧ ᱪᱮᱫ ᱤᱧ ᱢᱮᱱᱟ, ᱧᱮᱞ ᱛᱮᱦᱚᱸ ᱵᱚᱛᱚᱨ ᱜᱤᱧ ᱵᱩᱡᱽ ᱮᱫᱟ᱾ ᱜᱟᱛᱮ ᱠᱚ, ᱢᱟᱭᱛᱷᱟᱱ ᱨᱮ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱛᱟᱞᱟ ᱛᱟᱞᱟ ᱨᱮ ᱚᱱᱮ ᱚᱱᱟ ᱠᱚᱨᱮ᱾ ᱮᱠᱫᱚᱢ ᱯᱩᱨᱟᱹ, ᱯᱩᱨᱟᱹ ᱨᱟᱹᱥᱠᱟᱹ ᱞᱮ ᱵᱩᱡᱷᱟᱹᱣ ᱮᱫᱟ᱾ ᱟᱨ ᱱᱤᱝᱠᱟᱹ ᱫᱚ ᱜᱟᱛᱮ ᱠᱚ, ᱢᱤᱫᱴᱟᱝ ᱠᱩᱠᱢᱩ ᱛᱟᱦᱮᱸ ᱠᱟᱱ ᱛᱤᱧᱟᱹ ᱤᱧᱟᱹᱝ ᱡᱮ ᱵᱚᱞᱮ ᱢᱟᱭᱛᱷᱟᱱ ᱨᱮ ᱦᱮᱡ ᱠᱟᱛᱮ ᱵᱞᱚᱜ ᱤᱧ ᱥᱩᱴᱟ, ᱟᱨ ᱛᱤᱦᱤᱧ ᱚᱱᱟ ᱠᱩᱠᱢᱩ ᱥᱟᱹᱨᱤᱜ ᱠᱟᱱ ᱛᱤᱧᱟᱹ᱾ ᱟᱨ ᱢᱟᱭᱛᱷᱟᱱ ᱨᱮ ᱦᱮᱡ ᱠᱟᱛᱮ ᱵᱞᱚᱜ ᱥᱩᱴ ᱮᱫ ᱟᱹᱧ, ᱟᱨ ᱱᱚᱣᱟ ᱨᱮ ᱜᱟᱛᱮ ᱠᱚᱠᱚ ᱥᱟᱯᱳᱨᱴ ᱠᱚ ᱮᱢ ᱠᱟᱫᱤᱧᱟ ᱵᱚᱦᱩᱛ ᱜᱟᱱ᱾ ᱱᱩᱠᱩ ᱠᱚ ᱤᱧ ᱨᱮᱱ ᱛᱤᱱᱟᱹᱜ ᱜᱟᱛᱮ ᱢᱮᱱᱟᱜ ᱟᱠᱟᱫ ᱠᱚᱣᱟ ᱱᱚᱣᱟ ᱱᱟᱠᱷᱟ, ᱛᱚ ᱥᱟᱱᱟᱢ ᱠᱚᱜᱮ ᱱᱩᱠᱩ ᱠᱚ ᱥᱟᱯᱳᱨᱴ ᱠᱚ ᱮᱢ ᱠᱟᱫᱤᱧᱟ ᱠᱚ ᱤᱧ ᱚᱱᱟ ᱵᱞᱚᱜ ᱥᱩᱴ ᱞᱟᱹᱜᱤᱫ᱾ ᱛᱚ ᱟᱨ ᱱᱤᱛᱚᱜ ᱦᱟᱸᱜ ᱞᱮ ᱪᱟᱞᱟᱜᱼᱟ ᱦᱟᱸᱜ ᱵᱳᱰᱤᱝ ᱟᱞᱮ, ᱤᱥᱠᱮ ᱵᱟᱫ ᱚᱱᱛᱮ ᱦᱟᱸᱜ ᱨᱟᱭᱰᱟᱨ ᱪᱟᱞ ᱥᱮᱫ ᱞᱮ ᱫᱮᱡᱚᱜᱼᱟ ᱥᱮ ᱚᱱᱟ ᱴᱟᱹᱯᱩ ᱨᱮᱞᱮ ᱫᱮᱡᱚᱜᱼᱟ᱾ ᱵᱟᱹᱠᱤ ᱫᱮᱡ ᱫᱚᱞᱮ ᱫᱮᱡᱚᱜ ᱜᱮᱭᱟ ᱦᱟᱸᱜ, ᱫᱮᱡ ᱞᱟᱹᱜᱤᱫ ᱜᱮᱞᱮ ᱦᱮᱡ ᱟᱠᱟᱱᱟ᱾ ᱟᱨ ᱵᱟᱹᱠᱤ ᱫᱟᱜ ᱛᱚᱯᱮ ᱧᱮᱞ ᱫᱟᱲᱮᱭᱟᱜᱼᱟ, ᱮᱠᱫᱚᱢ ᱵᱤᱥᱟᱞ, ᱮᱠᱫᱚᱢ ᱟᱹᱰᱤ ᱵᱷᱚᱭᱚᱝᱠᱚᱨ ᱧᱮᱞᱚᱜ ᱠᱟᱱᱟ᱾ ᱛᱟᱣ ᱯᱷᱤᱨ ᱵᱷᱤ ᱵᱚᱦᱩᱛ ᱠᱚᱢ ᱧᱚᱜ ᱱᱟ ᱫᱟᱜ᱾ ᱚᱱᱟᱴᱟᱜ ᱤᱭᱟᱹ, ᱚᱱᱟ ᱱᱚᱝᱠᱟ ᱠᱚ ᱜᱚᱴᱟᱭᱮᱫᱼᱟ, ᱚᱱᱟ, ᱚᱱᱟᱴᱟᱜ ᱨᱮ, ᱦᱟᱱᱟ, ᱦᱟᱱᱟ᱾ ᱚᱱᱟ ᱨᱮ ᱵᱟᱝ? ᱟᱨ ᱱᱚᱣᱟᱴᱟᱜ ᱨᱮ ᱥᱯᱤᱰ ᱵᱳᱴ ᱨᱮᱵᱚ ᱫᱮᱡ ᱞᱮᱱᱠᱷᱟᱱ? ᱥᱯᱤᱰ ᱵᱳᱴ ᱨᱮ ᱢᱟᱡᱟ ᱵᱟᱭ ᱵᱩᱡᱷᱟᱹᱜᱼᱟ᱾ 5 ᱢᱤᱱᱤᱴ ᱚᱱᱟ ᱨᱮᱱᱟᱜ ᱵᱩᱨᱩ ᱧᱮᱞᱚᱜ ᱠᱟᱱᱟ, ᱚᱸᱰᱮ ᱠᱷᱚᱱ ᱠᱚ ᱟᱹᱪᱩᱨ ᱟᱹᱜᱩ ᱠᱮᱫ ᱵᱚᱱ ᱜᱮ ᱟᱨ ᱠᱚ ᱠᱷᱟᱹᱲ ᱠᱟᱜ ᱵᱚᱱ ᱜᱮ, ᱵᱟᱥ᱾ 1000 ᱨᱩᱯᱤᱭᱟ ᱯᱚᱭᱥᱟ ᱠᱚ ᱦᱟᱛᱟᱣ ᱠᱚ ᱦᱟᱛᱟᱣ ᱛᱟᱵᱚᱱᱟ᱾ ᱚᱱᱟ ᱠᱚ ᱟᱪᱪᱷᱟ, ᱦᱟᱱᱟ ᱱᱟᱴᱟᱜ ᱨᱮᱜᱮ ᱵᱚᱱ ᱫᱮᱡᱚᱜᱼᱟ, ᱦᱟᱱᱟ ᱱᱟᱴᱟᱜ ᱧᱮᱞᱚᱜ ᱠᱟᱱ ᱱᱤᱛᱚᱝ᱾ ᱚᱱᱟ ᱤᱭᱟᱹ, ᱛᱤ ᱛᱮ ᱵᱟᱞᱟ ᱵᱟᱝ? ᱛᱤ ᱛᱮᱠᱚ ᱠᱟᱴᱟᱭᱟ ᱚᱱᱟ᱾ ᱜᱤᱫᱤ ᱞᱮᱠᱟ ᱱᱚᱝᱠᱟ ᱱᱚᱝᱠᱟ᱾ ᱢᱟᱡᱟ ᱵᱩᱡᱷᱟᱹᱜᱼᱟ ᱚᱱᱟ ᱨᱮᱫᱚ᱾ ᱚᱱᱟ ᱨᱮᱫᱚ ᱫᱟᱜ ᱠᱚᱦᱚᱸ ᱵᱚᱱ ᱡᱚᱴᱮᱫᱟ᱾ ᱫᱟᱜ ᱠᱚ᱾ ᱵᱟᱹᱵᱩ, ᱟᱢ ᱪᱮᱫ ᱢᱮᱱᱮᱫ ᱛᱟᱵᱚᱱᱟ? ᱫᱮᱡᱚᱜ ᱟᱢ ᱥᱮ ᱵᱟᱝ? ᱛᱤ ᱵᱟᱞᱟ ᱥᱮ ᱨᱟᱭᱰᱟᱨ ᱴᱷᱮᱡ ᱜᱮᱢ ᱫᱮᱡᱚᱜᱼᱟ? ᱤᱧ ᱫᱚ ᱫᱚᱱ ᱠᱟᱛᱮᱧ ᱪᱟᱞᱟᱜ ᱤᱧ᱾ ᱫᱤᱞᱟᱹᱭᱟ? ᱫᱟᱜ ᱨᱤᱧ ᱫᱚᱱᱟ ᱤᱧ᱾ ᱱᱤᱛᱚᱜ ᱫᱚ ᱵᱳᱴ ᱨᱮ ᱫᱮᱡᱚᱜ ᱞᱟᱹᱜᱤᱫ ᱞᱮ ᱪᱟᱞᱟᱜ ᱠᱟᱱᱟ᱾ ᱯᱷᱟᱭᱱᱟᱞᱤ ᱜᱟᱛᱮ ᱠᱚ, ᱴᱤᱠᱤᱴ ᱠᱚᱞᱮ ᱠᱟᱴᱟᱣ ᱠᱮᱜᱼᱟ ᱟᱨ ᱱᱤᱛᱚᱜ ᱫᱚ ᱵᱳᱴ ᱨᱮ ᱪᱟᱞᱟᱜ ᱠᱟᱱᱟᱞᱮ ᱫᱮᱡᱚᱜ ᱞᱟᱹᱜᱤᱫ᱾ ᱦᱮᱞᱢᱮᱴ ᱫᱚ ᱚᱠᱟᱨᱮᱢ ᱫᱚᱦᱚ ᱠᱟᱜᱼᱟ? ᱛᱚ ᱱᱩᱭ ᱜᱟᱛᱮ ᱞᱟᱦᱟ ᱞᱟᱦᱟᱛᱮ ᱪᱟᱞᱟᱜ ᱠᱟᱱᱟᱭ᱾ ᱟᱨ ᱱᱚᱣᱟ ᱱᱚᱰᱮ ᱦᱟᱸᱜ ᱡᱮᱠᱮᱴ ᱠᱚ ᱦᱚᱨᱚᱜ ᱞᱮᱭᱟ᱾ ᱤᱧ ᱦᱚᱸ ᱭᱟ ᱫᱮᱱ᱾ ᱱᱮ, ᱱᱮ, ᱟᱫᱚ ᱟᱢ ᱤᱭᱟᱹ ᱠᱮᱫ ᱠᱷᱟᱱ ᱵᱷᱤᱰᱤᱭᱳᱥ ᱢᱮ᱾ ᱱᱩᱠᱤᱱ ᱜᱟᱛᱮ ᱠᱚ, ᱱᱩᱠᱤᱱ ᱡᱮᱠᱮᱴ ᱦᱚᱨᱚᱜ ᱠᱟᱛᱮ ᱠᱤᱱ ᱨᱮᱰᱤ ᱮᱱᱟ᱾ ᱱᱤᱛᱚᱜ ᱤᱧ ᱦᱚᱨᱚᱜ ᱫᱟᱹᱧ᱾ ᱴᱤᱠᱤᱴ ᱮᱢᱟ ᱯᱷᱟᱨᱥᱴ ᱴᱟᱭᱤᱢ ᱦᱟᱯᱳᱭ᱾ ᱱᱩᱠᱩᱣᱟᱜ ᱦᱚᱸ ᱢᱮᱱᱟᱜᱼᱟ, ᱵᱩᱡᱽ ᱫᱟᱢ? ᱚᱱᱟ ᱞᱟᱹᱜᱤᱫ ᱛᱮ ᱡᱚᱞᱫᱤ ᱫᱮᱞᱟ᱾ ᱯᱷᱟᱨᱥᱴ ᱴᱟᱭᱤᱢ ᱨᱟᱭᱤᱰ ᱵᱟᱞᱟ ᱪᱟᱞᱟᱜ ᱦᱩᱭᱩᱜ ᱠᱟᱱᱟ ᱥᱮ᱾ ᱨᱮᱰᱤ ᱦᱩᱭᱱᱟ, ᱟᱨ ᱱᱤᱛᱚᱜ ᱪᱟᱞᱟᱜ ᱠᱟᱱᱟ ᱫᱮᱡᱚᱜ ᱞᱟᱹᱜᱤᱫ᱾ ᱦᱮᱸ, ᱩᱞᱴᱤ ᱥᱮ ᱠᱚ ᱦᱚᱨᱚᱜ ᱠᱮᱫᱟ ᱥᱤᱱ ᱫᱚ᱾ ᱩᱞᱴᱤ, ᱩᱞᱴᱤ ᱦᱚᱨᱚᱜ᱾ ᱩᱞᱴᱤ ᱥᱮᱢ ᱦᱚᱨᱚᱜ ᱠᱮᱫᱟ? ᱜᱟᱛᱮ ᱠᱚ, ᱩᱞᱴᱤ ᱥᱮ ᱠᱚ ᱦᱚᱨᱚᱜ ᱠᱟᱜ ᱛᱟᱞᱮᱭᱟ᱾ ᱵᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ First time. चल, ठीक है। ᱯᱷᱟᱨᱥᱴ ᱴᱟᱭᱤᱢ ᱮᱠᱫᱚᱢ ᱵᱳᱴ ᱨᱮ᱾ ᱥᱚᱸᱜᱮ ᱛᱮᱠᱚ ᱫᱮᱡᱚᱜᱼᱟ ᱢᱤᱫᱴᱷᱮᱡ ᱜᱮ᱾ रुक यार। Oh my God. ᱥᱟᱦ ᱡᱟᱭᱜᱟ ᱵᱟᱹᱱᱩᱜᱼᱟ᱾ ᱚᱠᱟ ᱞᱮᱠᱟ ᱵᱤᱱ ᱵᱩᱡᱽ ᱫᱟ? ᱟᱹᱰᱤ ᱫᱩᱠ ᱫᱩᱠ ᱜᱮ ᱵᱩᱡᱽ ᱫᱟ᱾ ᱟᱢ? ᱯᱩᱨᱟᱹ ᱢᱚᱡᱽ᱾ ᱵᱚᱛᱚᱨ ᱞᱮᱠᱟ ᱫᱚ ᱵᱟᱝ ᱵᱩᱡᱩᱜ ᱠᱟᱱᱟ᱾ ᱯᱩᱨᱟᱹ ᱫᱷᱟᱠ ᱫᱷᱟᱠᱚᱜ ᱠᱟᱱ ᱛᱤᱧᱟ᱾ ᱵᱚᱛᱚᱨ ᱫᱚ ᱵᱟᱝ ᱵᱩᱡᱩᱜ ᱠᱟᱱᱟ᱾ ᱯᱷᱟᱨᱥᱴ ᱴᱟᱭᱤᱢ ᱠᱟᱱᱟ᱾ ᱦᱮᱸ? ᱯᱷᱟᱨᱥᱴ ᱴᱟᱭᱤᱢ ᱠᱟᱱᱟ, ᱛᱷᱚᱲᱟ ᱟᱫᱚ ᱧᱮᱞ ᱦᱩᱭᱩᱜ ᱠᱟᱱᱟ ᱪᱮᱫ ᱞᱮᱠᱟ ᱵᱩᱡᱩᱜ ᱠᱟᱱᱟ᱾ ᱦᱮᱸ ᱛᱚ ᱵᱟᱹᱧ ᱪᱚᱞᱚ᱾ ᱵᱳᱴ ᱥᱴᱟᱨᱴ ᱱᱟ᱾ ᱥᱟᱦ ᱡᱟᱭᱜᱟ ᱵᱟᱹᱱᱩᱜ ᱠᱟᱫᱟ ᱱᱚᱣᱟ ᱨᱮ᱾ ᱪᱮᱫ ᱞᱮᱠᱟ ᱩᱱᱤ ᱫᱚᱭ ᱜᱩᱲᱠᱟᱹᱣ ᱮᱭᱟ᱾ ᱨᱮᱥ ᱟᱠᱚ ᱦᱟᱸᱜ ᱟᱯᱮ᱾ ᱦᱮᱸ? ᱟᱹᱣᱨᱤ ᱥᱴᱟᱨᱴ᱾ ᱱᱚᱝᱠᱟ ᱱᱚᱰᱮ ᱠᱚᱲᱟᱢ ᱞᱮᱴᱮᱡ ᱛᱟᱢ ᱥᱮ ᱫᱟᱜ ᱫᱟᱜᱚᱜ ᱠᱟᱱ ᱛᱟᱢᱟ ᱥᱮ ᱵᱟᱝ? ᱵᱚᱛᱚᱨ ᱵᱟᱝ ᱵᱩᱡᱩᱜ ᱠᱟᱱᱟ᱾ ᱟᱨᱮ᱾ ᱞᱮᱠᱤᱱ ᱪᱮᱫ ᱞᱮᱠᱟ ᱵᱩᱡᱽ ᱫᱟ? ᱯᱩᱨᱟᱹ ᱢᱚᱡᱟ ᱦᱤᱡᱩᱜ ᱠᱟᱱᱟ᱾ ᱵᱚᱦᱩᱛ ᱜᱮ ᱢᱚᱡᱟ᱾ ᱮᱠᱫᱚᱢ᱾ ᱫᱚᱢᱮ ᱢᱚᱡᱟ ᱵᱩᱡᱩᱜ ᱠᱟᱱᱟ, ᱵᱚᱦᱩᱛ ᱢᱚᱥᱛ ᱮᱠᱫᱚᱢ᱾ ᱵᱟᱥ, ᱦᱩᱭᱮᱱ ᱛᱟᱞᱮᱭᱟ ᱟᱞᱮᱭᱟᱜ ᱨᱟᱭᱤᱰ ᱫᱚ᱾ ᱟᱫᱚ ᱱᱤᱛᱚᱜ ᱮᱴᱟᱜ ᱦᱚᱲᱟᱜ᱾ ᱱᱚᱰᱮ᱾ ᱜᱟᱛᱮ ᱠᱚ, ᱟᱞᱮᱭᱟᱜ ᱨᱟᱭᱤᱰ ᱫᱚ ᱦᱩᱭᱮᱱ ᱛᱟᱞᱮᱭᱟ᱾ ᱟᱫᱚ ᱱᱤᱛᱚᱜ 100 ᱴᱟᱠᱟ ᱛᱮ ᱛᱤᱱᱟᱹᱜ ᱜᱷᱟᱹᱲᱤᱡ ᱟᱹᱪᱩᱨ ᱢᱮᱭᱟ? 4 ᱥᱮ 5 ᱢᱤᱱᱤᱴ, ᱚᱨ ᱛᱤᱱᱟᱹᱜ? ᱦᱮᱸ ᱥᱮ ᱵᱟᱝ? ᱟᱨ ᱢᱤᱫ ᱫᱚᱢ ᱵᱚᱱ ᱫᱮᱡᱚᱜᱼᱟ? ᱪᱮᱫ ᱮᱢ ᱢᱮᱱᱫᱟ? ᱱᱩᱭ ᱜᱟᱛᱮ ᱠᱚ ᱮᱠᱫᱚᱢ ᱞᱚᱦᱚᱫ ᱪᱟᱵᱟᱣ ᱦᱩᱭ ᱠᱟᱱᱟ ᱠᱚ᱾ ये लोग रोक दे थोड़ा सा भी। ᱟᱞᱮᱭᱟᱜ ᱨᱟᱭᱤᱰ ᱫᱚ, ᱟᱫᱚ ᱱᱤᱛᱚᱜ ᱫᱚᱞᱮ ᱪᱟᱞᱟᱜ ᱠᱟᱱᱟ ᱚᱲᱟᱜ ᱥᱮᱫ᱾ ᱩᱠᱩᱨ ᱠᱚ ᱭᱟ? ᱱᱩᱠᱩ ᱜᱟᱛᱮ ᱠᱚ, ᱱᱩᱠᱩ ᱞᱟᱦᱟ ᱠᱷᱚᱡ ᱠᱚ ᱵᱚᱛᱚᱨ ᱮᱱᱟ ᱟᱨ ᱵᱟᱠᱚ ᱫᱮᱡ ᱞᱮᱱᱟ᱾ ᱛᱚᱵᱮ? ᱦᱟᱹᱲᱭᱟ ᱡᱩᱞ ᱞᱟᱹᱜᱤᱫ ᱯᱚᱭᱥᱟ ᱵᱟᱧᱪᱟᱣ ᱠᱮᱫᱟ᱾ ᱩᱱᱤ ᱦᱩᱛᱩᱢ ᱩᱛᱟᱹᱨ ᱮᱱᱟᱭ ᱤᱧ ᱫᱚ ᱚᱸᱰᱮ, ᱤᱱᱟᱹᱜ ᱠᱷᱟᱛᱟᱨᱱᱟᱠ ᱱᱚᱝᱠᱟ ᱞᱮᱦᱨᱟᱣ ᱫᱮ ᱵᱟᱝ᱾ ᱱᱟ, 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 ᱞᱟᱹᱭᱟᱢ ᱠᱟᱹᱱᱟᱹᱧ᱾ 100, 200, 300, ᱦᱟᱹᱲᱭᱟᱹ ᱧᱩ ᱞᱟᱹᱜᱤᱫ ᱯᱚᱭᱥᱟ ᱵᱟᱧᱪᱟᱣ ᱮᱱ ᱛᱟᱭᱟ, 300 ᱢᱤᱫ ᱜᱮᱞᱚᱱ ᱦᱩᱭᱩᱜ ᱛᱟᱞᱮᱭᱟ ᱱᱤᱛᱚᱜ᱾ ᱜᱟᱜ, ᱜᱟᱜ ᱞᱮ ᱞᱟᱜᱟᱣᱟ ᱟᱵᱚ᱾ ᱵᱚᱦᱩᱛ ᱯᱚᱭᱥᱟ ᱞᱮ ᱵᱟᱧᱪᱟᱣ ᱠᱮᱫᱟ᱾ ᱵᱚᱦᱩᱛ ᱯᱚᱭᱥᱟ, 300 ᱴᱟᱠᱟ ᱞᱮ ᱵᱟᱧᱪᱟᱣ ᱠᱮᱫᱟ᱾ ᱪᱚᱞᱚ᱾ ᱯᱷᱟᱭᱱᱟᱞᱤ ᱜᱟᱛᱮ ᱠᱚ, ᱮᱱᱟᱝ ᱠᱷᱚᱡ ᱞᱮ ᱜᱷᱩᱢᱟᱹᱜ ᱠᱟᱱᱟ ᱟᱨ ᱜᱷᱩᱢᱟᱹ ᱜᱷᱩᱢᱟᱹ ᱛᱮ ᱟᱹᱰᱤ ᱵᱤᱞᱚᱢ ᱮᱱᱟ᱾ ᱟᱫᱚ ᱱᱤᱛᱚᱜ ᱫᱚ ᱚᱲᱟᱜ ᱞᱮ ᱪᱟᱞᱟᱜᱼᱟ᱾ ᱟᱨ ᱚᱠᱟ ᱞᱮᱠᱟ ᱵᱚ ᱵᱩᱡᱷᱟᱹᱣ ᱠᱮᱫ ᱛᱟᱵᱚᱱᱟ ᱱᱚᱣᱟ ᱵᱞᱚᱜ, ᱠᱩᱥᱤᱭᱟᱜ ᱛᱟᱵᱚᱱᱟ ᱵᱚᱱ ᱛᱚ ᱞᱟᱭᱤᱠ ᱠᱟᱛᱟ ᱵᱚᱱ ᱯᱮ, ᱦᱳᱭ ᱥᱮ᱾ ᱢᱟ ᱛᱚᱵᱮ ᱵᱷᱤᱰᱤᱭᱳ ᱫᱚ ᱱᱚᱰᱮ ᱜᱮ ᱢᱩᱪᱟᱹᱫ ᱮ, ᱥᱟᱱᱟᱢ ᱠᱚ ᱢᱩᱪᱟᱹᱫ ᱵᱮᱲᱟ ᱨᱮ ᱤᱧ ᱥᱮᱫ ᱠᱷᱚᱡ ᱡᱚᱦᱟᱨ᱾